ᱫᱮᱞᱟ ᱵᱚᱱ ᱛᱮᱦᱮᱧᱟᱜ ᱵᱷᱤᱰᱤᱭᱳ ᱵᱚᱱ ᱥᱴᱟᱨᱴ ᱠᱟᱜ ᱜᱮ᱾ ᱛᱚ ᱛᱮᱦᱮᱧ ᱟᱵᱚ ᱵᱚᱱ ᱠᱟᱛᱷᱟᱜᱼᱟ ᱱᱮᱛᱟ ᱠᱚ ᱤᱫᱤ ᱠᱟᱛᱮ ᱟᱨ ᱵᱟᱝ ᱵᱷᱳᱴ ᱤᱫᱤ ᱠᱟᱛᱮ᱾ ᱛᱚ ᱟᱵᱚ ᱡᱷᱚᱛᱚ ᱦᱚᱲ ᱜᱮ ᱵᱷᱳᱴ ᱵᱚᱱ ᱮᱢᱮᱜᱼᱟ, ᱢᱮᱱᱠᱷᱟᱱ ᱵᱷᱳᱴ ᱮᱢ ᱠᱟᱛᱮ ᱟᱵᱚᱣᱟᱜ ᱦᱟᱥᱟ ᱢᱟᱹᱴᱤ ᱠᱚᱜᱮ ᱵᱚᱱ ᱟᱹᱠᱷᱨᱤᱧᱮᱜᱼᱟ᱾ ᱛᱚ ᱟᱵᱚ ᱡᱮᱦᱮᱛᱩ ᱟᱹᱫᱤᱵᱟᱹᱥᱤ ᱦᱩᱭ ᱠᱟᱛᱮ ᱢᱤᱫᱴᱤᱡ ᱟᱹᱫᱤᱵᱟᱹᱥᱤ ᱱᱮᱛᱟ ᱵᱚᱱ ᱵᱷᱳᱴ ᱛᱮᱵᱚᱱ ᱫᱟᱲᱮ ᱦᱚᱪᱚᱭᱮ ᱠᱟᱱᱟ᱾ ᱡᱩᱫᱤ ᱵᱷᱳᱴ ᱛᱮᱵᱚᱱ ᱫᱟᱲᱮ ᱦᱚᱪᱚᱭᱮ ᱠᱟᱱᱟ, ᱮᱱᱠᱷᱟᱱ ᱩᱱᱤ ᱟᱵᱚᱣᱟᱜ ᱫᱩᱠ ᱥᱩᱠ ᱨᱮ ᱦᱤᱡᱩᱜ ᱠᱟᱱᱟᱭ ᱥᱮ ᱟᱨ ᱵᱟᱝ ᱟᱵᱚᱣᱟᱜ ᱰᱮᱵᱷᱞᱚᱯᱢᱮᱱᱴ ᱨᱮ ᱠᱟᱹᱢᱤ ᱠᱟᱱᱟᱭ? ᱟᱵᱚ ᱢᱟ ᱵᱮᱥ ᱦᱚᱲ ᱪᱤᱱᱦᱟᱹᱣ ᱠᱟᱛᱮ ᱵᱷᱳᱴ ᱵᱚᱱ ᱮᱢᱟ ᱫᱮᱭᱟ᱾ ᱵᱮᱥ ᱦᱚᱲ ᱪᱤᱱᱦᱟᱹᱣ ᱠᱟᱛᱮ ᱡᱮᱦᱮᱛᱩ ᱵᱷᱳᱴ ᱵᱚᱱ ᱮᱢᱟ ᱫᱮᱭᱟ, ᱩᱱᱤ ᱟᱵᱚ ᱦᱟᱥᱟ ᱢᱟᱹᱴᱤ ᱪᱮᱛᱟᱱ ᱨᱮ ᱱᱚᱡᱚᱨ ᱮ ᱮᱢᱮᱜᱼᱟ᱾ ᱧᱮᱞᱟᱵᱚᱱ, ᱵᱤᱡᱮᱰᱤ ᱦᱚᱸ ᱡᱮᱛᱮ ᱵᱮᱲᱮ ᱛᱟᱦᱮᱸ ᱠᱟᱱᱟᱭ ᱥᱮ, ᱩᱱ ᱡᱚᱦᱚᱜ ᱦᱚᱸ ᱧᱮᱞᱮᱵᱚᱱ ᱟᱵᱚᱣᱟᱜ ᱦᱟᱥᱟ ᱢᱟᱹᱴᱤ ᱪᱮᱛᱟᱱ ᱨᱮᱜᱮ ᱩᱱᱤ ᱦᱚᱸ ᱱᱚᱡᱚᱨᱮ ᱮᱢ ᱠᱮᱜᱼᱟ᱾ ᱨᱩᱞ ᱴᱩ ᱪᱮᱧᱡᱽ ᱞᱟᱹᱜᱤᱫ ᱮ ᱪᱮᱥᱴᱟ ᱠᱮᱜᱼᱟ᱾ ᱚᱱᱠᱟᱜᱮ ᱱᱤᱛᱚᱜ ᱡᱮᱛᱮ ᱵᱮᱲᱮ ᱵᱤᱡᱮᱯᱤ ᱫᱟᱲᱮ ᱦᱚᱪᱚ ᱠᱮᱫᱮᱭᱟ ᱵᱚᱱ, ᱵᱟᱝ ᱵᱷᱳᱴ ᱵᱚᱱ ᱮᱢᱟ ᱫᱮᱭᱟ, ᱮᱱᱠᱷᱟᱱ ᱱᱤᱛᱚᱜ ᱱᱩᱭ ᱱᱟᱣᱟ ᱟᱹᱭᱤᱱ ᱵᱮᱱᱟᱣ ᱠᱟᱛᱮ, ᱢᱟᱱᱮ, ᱟᱵᱚ ᱦᱟᱥᱟ ᱜᱮ ᱠᱤᱨᱤᱧ ᱥᱟᱱᱟᱭᱮ ᱠᱟᱱᱟ ᱟᱨ ᱟᱵᱚᱣᱟᱜ ᱦᱟᱥᱟ ᱜᱮ ᱤᱫᱤ ᱥᱟᱱᱟᱭᱮ ᱠᱟᱱᱟ᱾ ᱮᱱᱠᱷᱟᱱ ᱟᱯᱮ ᱜᱮ ᱪᱤᱱᱛᱟᱹᱭ ᱛᱟᱵᱚᱱ ᱯᱮ ᱡᱮ ᱵᱷᱳᱴ ᱵᱚᱱ ᱮᱢᱮᱫ ᱠᱷᱟᱹᱛᱤᱨ ᱛᱮ ᱟᱵᱚ ᱯᱨᱚᱵᱞᱮᱢ ᱨᱮᱵᱚᱱ ᱧᱩᱨᱩᱜ ᱠᱟᱱᱟ᱾ ᱮᱱᱠᱷᱟᱱ ᱵᱷᱳᱴ ᱜᱮ ᱵᱟᱵᱚᱱ ᱮᱢ ᱠᱷᱟᱱ ᱪᱮᱫ ᱪᱤᱠᱟᱹᱜᱼᱟ? ᱵᱷᱳᱴ ᱵᱚᱱ ᱮᱢᱮᱫ ᱠᱷᱟᱹᱛᱤᱨ ᱛᱮᱜᱮ ᱛᱚ ᱚᱱᱟ ᱟᱵᱚ ᱴᱷᱮᱱ ᱵᱮᱥ ᱫᱟᱜ ᱧᱩ ᱦᱩᱭᱩᱜ ᱠᱟᱱᱟ, ᱵᱮᱥ ᱥᱚᱲᱚᱠ ᱜᱮ ᱦᱩᱭᱩᱜ ᱠᱟᱱᱟ, ᱥᱮ ᱵᱮᱥ ᱢᱮᱰᱤᱠᱮᱞ ᱥᱟᱦᱟᱡᱽᱡᱚ ᱵᱚᱱ ᱧᱟᱢᱮᱜᱼᱟ, ᱟᱨ ᱥᱮ ᱟᱵᱚᱣᱟᱜ ᱡᱟᱦᱟᱱᱟᱜ, ᱢᱮᱱᱫᱚ ᱦᱟᱥᱟ ᱢᱟᱹᱴᱤ ᱠᱚ ᱨᱮᱡᱮᱫ ᱵᱚᱱᱟ ᱫᱤᱠᱩ ᱠᱚ, ᱟᱨ ᱵᱟᱠᱷᱟᱱ ᱚᱠᱟᱨᱮ ᱚᱲᱟᱜ ᱠᱚ ᱨᱟᱹᱯᱩᱫ ᱟᱠᱟᱱ ᱛᱟᱵᱚᱱᱟ, ᱱᱚᱜᱼᱚᱭ ᱟᱨᱮᱞ ᱠᱚᱛᱮ ᱨᱟᱹᱯᱩᱫ ᱮᱱᱟ, ᱚᱱᱟ ᱠᱚ ᱥᱛᱷᱟᱱ ᱠᱚᱨᱮ ᱚᱠᱚᱭ ᱛᱤᱥ ᱯᱮ ᱧᱮᱞ ᱟᱠᱟᱫ ᱠᱚᱣᱟ ᱱᱮᱛᱟ ᱪᱟᱞᱟᱣ ᱠᱟᱛᱮ ᱚᱠᱚᱭ ᱠᱚ ᱵᱷᱳᱴ ᱨᱮᱵᱚᱱ ᱫᱟᱲᱮ ᱦᱚᱪᱚ ᱟᱠᱟᱫ ᱠᱚᱣᱟ, ᱟᱨ ᱵᱟᱝ ᱵᱷᱳᱴ ᱮᱢ ᱠᱟᱛᱮ ᱵᱚᱱ ᱢᱟᱨᱟᱝ ᱦᱚᱲ ᱵᱚᱱ ᱵᱮᱱᱟᱣ ᱟᱠᱟᱫ ᱠᱚᱣᱟ, ᱩᱱᱠᱩ ᱠᱚ ᱪᱟᱞᱟᱣ ᱠᱟᱛᱮ ᱛᱤᱥ ᱠᱚ ᱠᱩᱞᱤ ᱟᱠᱟᱫ ᱵᱚᱱᱟ ᱟᱵᱚ ᱡᱮ ᱚᱠᱟ ᱞᱮᱠᱟᱱᱟᱜ ᱚᱥᱩᱵᱤᱫᱷᱟ ᱨᱮ ᱢᱮᱱᱟᱜ ᱯᱮᱭᱟ, ᱪᱮᱫ ᱠᱚᱯᱮ ᱪᱤᱠᱟᱹ ᱟᱯᱮᱭᱟ ᱠᱚ? ᱚᱠᱚᱭ ᱠᱚ ᱛᱤᱥ ᱠᱚ ᱠᱩᱞᱤ ᱟᱠᱟᱫ ᱯᱮᱭᱟ? ᱢᱟᱥᱮ ᱛᱚᱵᱮ ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ ᱡᱮ ᱵᱟᱝᱟ, ᱟᱞᱮ ᱱᱚᱣᱟ ᱠᱚᱥᱴᱚ ᱨᱮᱞᱮ ᱧᱩᱨ ᱞᱮᱱ ᱛᱟᱦᱮᱸᱫ ᱛᱮ ᱱᱩᱭ ᱮᱢᱮᱞᱮ, ᱮᱢᱯᱤ, ᱱᱩᱠᱩ ᱠᱚ ᱱᱮᱛᱟ ᱠᱚ ᱦᱮᱡ ᱠᱟᱛᱮ ᱟᱞᱮ ᱠᱚ ᱥᱟᱦᱟᱡᱽᱡᱚ ᱟᱠᱟᱫ ᱞᱮᱭᱟ᱾ ᱡᱷᱚᱛᱚ ᱦᱚᱲ ᱮᱢᱮᱞᱮ ᱟᱨ ᱵᱟᱝ ᱡᱷᱚᱛᱚ ᱦᱚᱲ ᱱᱮᱛᱟ ᱠᱚᱜᱮ, ᱵᱤᱡᱮᱯᱤ ᱦᱩᱭᱮᱱ, ᱵᱤᱡᱮᱰᱤ ᱦᱩᱭᱮᱱ, ᱟᱨ ᱵᱟᱝ ᱠᱚᱝᱜᱨᱮᱥ ᱦᱩᱭᱮᱱ, ᱟᱨ ᱵᱟᱝ ᱡᱮᱮᱢᱮᱢ ᱦᱩᱭᱮᱱ᱾ ᱟᱹᱞᱤᱧᱟᱜ ᱢᱮᱱ ᱫᱚ ᱱᱚᱣᱟ, ᱢᱚᱱᱮ ᱠᱚᱨᱚ, ᱡᱟᱦᱟᱸ ᱨᱮᱜᱮ ᱢᱟᱨᱟᱝ ᱩᱛᱟᱹᱨ ᱵᱤᱯᱚᱫ ᱨᱮ ᱧᱩᱨ ᱟᱠᱟᱱᱟ, ᱥᱟᱯᱳᱡᱽ ᱮᱠᱡᱟᱢᱯᱚᱞ ᱵᱚᱱ ᱤᱫᱤᱭᱟ, ᱚᱸᱰᱮ ᱟᱨᱮᱞ ᱛᱮ ᱚᱲᱟᱜ ᱜᱮᱡᱮᱨ ᱪᱟᱵᱟ ᱞᱮᱱ ᱛᱟᱦᱮᱸᱫ᱾ ᱚᱱᱟ ᱠᱷᱮᱛᱨᱚ ᱨᱮ ᱟᱵᱚ ᱥᱟᱶᱛᱟ ᱥᱩᱥᱟᱹᱨᱤᱭᱟᱹ ᱠᱚ ᱢᱤᱢᱤᱫ ᱴᱟᱠᱟ ᱯᱩᱭᱥᱟᱹ ᱮᱢ ᱠᱟᱛᱮ, ᱡᱟᱣᱨᱟ ᱠᱟᱛᱮ ᱚᱸᱰᱮ ᱞᱩᱜᱽᱲᱤ ᱠᱚ, ᱫᱟᱠᱟ ᱩᱛᱩ ᱠᱚ ᱪᱚᱸᱫᱟ ᱠᱟᱛᱮ ᱠᱚ ᱮᱢᱟᱫ ᱠᱚᱣᱟ᱾ ᱮᱱᱛᱮ ᱨᱮᱦᱚᱸ ᱜᱮ ᱱᱩᱠᱩ ᱡᱮᱛᱮ ᱜᱮ ᱯᱟᱨᱴᱤ ᱨᱮᱱ ᱮᱢᱮᱞᱮ ᱠᱚᱠᱚ ᱛᱟᱦᱮᱱ ᱠᱟᱱᱟ, ᱚᱠᱚᱭ ᱫᱟᱲᱮᱭᱟᱠᱟᱱ ᱨᱮᱦᱚᱸ ᱟᱨ ᱵᱟᱝ ᱫᱟᱲᱮᱭᱟᱠᱟᱱ ᱨᱮᱦᱚᱸ, ᱩᱱᱠᱩ ᱮᱢᱮᱞᱮ ᱠᱚ, ᱮᱢᱯᱤ ᱠᱚ, ᱩᱱᱠᱩ ᱛᱤᱥ ᱨᱮᱦᱚᱸ ᱜᱮ ᱚᱸᱰᱮ ᱵᱟᱠᱚ ᱪᱟᱞᱟᱣ ᱞᱮᱱᱟ᱾ ᱟᱠᱚᱣᱟᱜ ᱫᱩᱠ ᱥᱩᱠ ᱵᱩᱜᱤ ᱵᱟᱹᱲᱤᱡ ᱨᱮ ᱵᱟᱠᱚ ᱛᱤᱸᱜᱩ ᱞᱮᱱᱟ᱾ ᱮᱱᱠᱷᱟᱱ ᱟᱯᱮ ᱜᱮ ᱪᱤᱱᱛᱟᱹᱭ ᱯᱮ ᱡᱮ ᱟᱵᱚ ᱵᱷᱳᱴ ᱮᱢ ᱠᱟᱛᱮ ᱢᱩᱞᱞᱚ ᱛᱟᱵᱚᱱ ᱪᱮᱫ? ᱵᱟᱵᱚᱱ ᱮᱢ ᱞᱮᱠᱷᱟᱱ ᱪᱮᱫ ᱪᱤᱠᱟᱹ ᱠᱚᱜᱼᱟ, ᱮᱢ ᱞᱮᱠᱷᱟᱱ ᱪᱮᱫ ᱪᱤᱠᱟᱹ ᱠᱚᱜᱼᱟ? ᱛᱚ ᱟᱹᱞᱤᱧᱟᱜ ᱩᱭᱦᱟᱹᱨ ᱛᱮᱫᱚ ᱮᱢᱮᱫ ᱛᱮᱜᱮ ᱵᱚᱱ ᱵᱷᱩᱞᱮᱜᱼᱟ᱾ ᱪᱮᱫᱟᱜ? ᱟᱯᱮ ᱜᱮ ᱪᱤᱱᱛᱟᱹᱭ ᱯᱮ, ᱡᱩᱫᱤ ᱵᱷᱳᱴ ᱮᱢ ᱠᱟᱛᱮ ᱤᱧᱟᱹᱜ ᱪᱮᱫ ᱦᱚᱸ ᱞᱟᱵᱷ ᱜᱮ ᱵᱟᱝ ᱦᱩᱭ ᱞᱮᱱᱟ, ᱮᱱᱠᱷᱟᱱ ᱵᱷᱳᱴ ᱤᱧ ᱮᱢᱟ ᱪᱮᱫᱟᱜ? ᱟᱵᱚ ᱱᱚᱰᱮ ᱡᱟᱦᱟᱸ ᱛᱤᱱᱟᱹᱜ ᱜᱮ ᱦᱚᱲ ᱢᱮᱱᱟᱜ ᱵᱚᱱᱟ, ᱡᱷᱚᱛᱚ ᱦᱚᱲ ᱵᱷᱳᱴ ᱵᱚᱱ ᱮᱢ ᱟᱠᱟᱫᱼᱟ, ᱠᱤᱱᱛᱩ ᱱᱚᱣᱟ ᱟᱥᱟ ᱠᱟᱛᱮ ᱜᱮᱵᱚᱱ ᱮᱢ ᱟᱠᱟᱫᱼᱟ ᱡᱮ ᱱᱚᱣᱟ ᱥᱩᱵᱤᱫᱷᱟ ᱦᱩᱭᱩᱜ, ᱦᱟᱱᱟ ᱥᱩᱵᱤᱫᱷᱟ ᱦᱩᱭᱩᱜ, ᱱᱩᱭ ᱫᱚ ᱵᱮᱥ ᱦᱚᱲ ᱠᱟᱱᱟ, ᱦᱟᱹᱱᱤ ᱫᱚ ᱵᱮᱥ ᱦᱚᱲ ᱠᱟᱱᱟ᱾ ᱢᱮᱱᱠᱷᱟᱱ ᱱᱤᱛ ᱫᱷᱟᱹᱨᱤᱡ ᱛᱮ ᱟᱹᱛᱩ ᱨᱮᱭᱟᱜ ᱰᱮᱵᱷᱞᱚᱯᱢᱮᱱᱴ, ᱦᱚᱨ, ᱢᱟᱨᱥᱟᱞ, ᱫᱟᱜ, ᱱᱟ ᱥᱠᱩᱞ, ᱢᱟᱱᱮ ᱪᱮᱫ ᱦᱚᱸ ᱴᱷᱤᱠ ᱜᱮ ᱵᱟᱹᱪᱩᱜᱼᱟ᱾ ᱚᱱᱟ ᱫᱚ ᱢᱤᱫᱴᱤᱡ ᱴᱚᱞᱟ ᱨᱮᱭᱟᱜ ᱠᱟᱛᱷᱟ ᱫᱚ ᱵᱟᱝ, ᱡᱷᱚᱛᱚ ᱦᱚᱲ ᱴᱚᱞᱟ ᱨᱮᱭᱟᱜ᱾ ᱮᱱᱠᱷᱟᱱ ᱟᱹᱞᱤᱧᱟᱜ ᱩᱭᱦᱟᱹᱨ ᱛᱮ ᱱᱤᱱᱟᱹᱜ ᱜᱮᱞᱤᱧ ᱩᱭᱦᱟᱹᱨᱮᱜᱼᱟ, ᱦᱤᱡᱩᱜ ᱠᱟᱱ ᱫᱤᱱ ᱨᱮ ᱱᱚᱣᱟ ᱵᱷᱤᱰᱤᱭᱳ ᱧᱮᱞ ᱠᱟᱛᱮ ᱱᱤᱱᱟᱹᱜ ᱠᱟᱹᱴᱤᱡ ᱢᱚᱱᱮ ᱨᱮ ᱫᱚᱦᱚ ᱠᱟᱜ ᱯᱮ, ᱟᱵᱚ ᱡᱟᱦᱟᱸ ᱛᱤᱥᱚᱜ ᱵᱷᱳᱴ ᱵᱚᱱ ᱮᱢᱮᱜᱼᱟ ᱟᱨ ᱵᱟᱝ ᱵᱷᱳᱴ ᱮᱢᱚᱜ ᱫᱤᱱ ᱥᱮᱴᱮᱨᱚᱜ ᱠᱟᱱᱟ, ᱩᱱ ᱡᱚᱠᱷᱟ ᱟᱵᱚ ᱡᱷᱚᱛᱚ ᱦᱚᱲ ᱢᱤᱫᱴᱟᱝ ᱜᱮᱵᱚᱱ ᱢᱮᱱ ᱢᱟ, ᱟᱞᱮ ᱡᱮᱦᱮᱛᱩ ᱵᱷᱳᱴ ᱮᱢ ᱠᱟᱛᱮ ᱟᱞᱮᱭᱟᱜ ᱥᱩᱵᱤᱫᱷᱟ ᱜᱮ ᱵᱟᱝ ᱦᱩᱭᱩᱜ ᱠᱟᱱᱟ, ᱮᱱᱠᱷᱟᱱ ᱵᱷᱳᱴ ᱞᱮ ᱪᱮᱫᱟᱜ ᱞᱮ ᱮᱢᱟ? ᱡᱷᱚᱛᱚ ᱦᱚᱲ ᱜᱮ ᱵᱷᱳᱴ ᱵᱟᱵᱚᱱ ᱮᱢᱚᱜᱼᱟ᱾ ᱟᱨ ᱵᱟᱝᱠᱷᱟᱱ ᱵᱷᱳᱴ ᱮᱢᱚᱜ ᱜᱮᱵᱚᱱ ᱢᱟᱱᱟᱭᱟᱵᱚᱱ ᱡᱮ ᱱᱚᱝᱠᱟ ᱥᱳᱥᱟᱞ ᱢᱤᱰᱤᱭᱟ ᱛᱮ ᱦᱩᱭᱮᱱ ᱠᱤ ᱟᱨ ᱵᱟᱝ ᱮᱴᱟᱜ ᱞᱟᱹᱭ ᱛᱮ ᱪᱮᱫ ᱫᱷᱟᱨᱚᱬᱟ ᱢᱟᱨᱟᱲ ᱠᱚ ᱦᱩᱭ ᱦᱚᱪᱚᱱ, ᱡᱮ ᱟᱞᱮ ᱱᱚᱣᱟ ᱡᱤᱱᱤᱥ ᱠᱚ ᱵᱟᱝ ᱦᱩᱭᱩᱜ ᱠᱟᱱ ᱛᱟᱞᱮᱭᱟ, ᱟᱞᱮ ᱵᱷᱳᱴ ᱵᱟᱞᱮ ᱮᱢᱟ᱾ ᱴᱳᱴᱟᱞᱤ ᱜᱮ ᱚᱸᱰᱮ ᱫᱚ ᱢᱟᱱᱟ ᱩᱛᱟᱹᱨᱚᱜᱼᱟ ᱡᱮ ᱱᱚᱰᱮ ᱵᱷᱳᱴ ᱦᱚᱸ ᱵᱟᱝ ᱦᱩᱭᱩᱜ ᱫᱚᱨᱠᱟᱨ ᱟᱨ ᱵᱷᱳᱴ ᱦᱚᱸ ᱵᱟᱞᱮ ᱮᱢᱚᱜᱼᱟ᱾ ᱟᱨ ᱦᱚᱲ ᱯᱨᱟᱭ ᱱᱤᱱᱟᱹᱜ ᱠᱚ ᱩᱭᱦᱟᱹᱨᱟᱠᱚ, ᱚᱠᱚᱭ ᱫᱚ ᱯᱩᱭᱥᱟᱹ ᱛᱮ, ᱴᱟᱠᱟ ᱛᱮ᱾ ᱟᱹᱞᱤᱧᱟᱜ ᱩᱭᱦᱟᱹᱨ ᱛᱮ ᱱᱤᱛᱚᱜ ᱡᱮᱦᱮᱛᱩ ᱡᱷᱚᱛᱚ ᱦᱚᱲ ᱠᱚ ᱢᱟᱱᱮ ᱯᱩᱭᱥᱟᱹ ᱡᱚᱢ ᱯᱟᱹᱨᱠᱟᱹᱣ ᱠᱟᱱᱟ ᱠᱚ ᱵᱷᱳᱴ ᱮᱢ ᱠᱚ, ᱮᱱᱠᱷᱟᱱ ᱡᱟᱦᱟᱸᱭ ᱴᱷᱮᱱ ᱜᱮ ᱪᱟᱞᱟᱜᱼᱟ, ᱦᱳᱭᱛᱳ ᱵᱷᱳᱴ ᱮᱢ ᱨᱮᱦᱚᱸ ᱠᱩᱥᱤ ᱠᱟᱛᱷᱟ, ᱵᱟᱭ ᱮᱢ ᱨᱮᱦᱚᱸ ᱠᱩᱥᱤ ᱠᱟᱛᱷᱟ ᱜᱮ᱾ ᱮᱱᱛᱮ ᱨᱮᱦᱚᱸ ᱜᱮ ᱡᱮᱦᱮᱛᱩ ᱪᱟᱞᱟᱜ ᱠᱟᱱᱟ ᱢᱤᱫ ᱦᱚᱲ ᱱᱮᱛᱟ ᱥᱮ, ᱮᱱᱠᱷᱟᱱ ᱩᱱᱠᱩ ᱱᱤᱦᱟᱹᱛ ᱠᱚ ᱠᱚᱭᱮᱫ ᱠᱚᱣᱟ ᱠᱚ ᱟᱨ ᱵᱟᱝ ᱠᱚ ᱮᱢᱚᱜ ᱠᱟᱱᱟ ᱠᱚ, ᱨᱟᱹᱥᱠᱟᱹ ᱦᱚᱪᱚ ᱞᱟᱹᱜᱤᱫ ᱩᱱᱠᱩ ᱦᱚᱸᱠᱚ ᱮᱢᱚᱜ ᱠᱟᱱᱟ ᱠᱚ, ᱟᱨ ᱵᱷᱳᱴ ᱧᱟᱢ ᱞᱟᱹᱜᱤᱫ ᱩᱱᱠᱩ ᱦᱚᱸ ᱠᱤᱪᱷᱩ ᱠᱚ ᱮᱢᱚᱜ ᱠᱟᱱᱟ ᱠᱚ᱾ ᱛᱚ ᱩᱱᱠᱩ ᱚᱠᱟᱨᱮ ᱯᱩᱭᱥᱟᱹ ᱠᱚ ᱧᱟᱢᱮᱫᱼᱟ, ᱚᱱᱟ ᱤᱢᱯᱚᱨᱴᱮᱱᱴ ᱤᱥᱩ ᱫᱚ ᱵᱟᱝ ᱠᱟᱱᱟ᱾ ᱪᱮᱫ ᱠᱚ ᱢᱮᱱᱟ, ᱟᱢ ᱡᱟᱦᱟᱸ ᱨᱮ ᱯᱮᱲᱟᱜ ᱮᱢ ᱪᱟᱞᱟᱜᱼᱟ, ᱟᱨ ᱵᱟᱠᱷᱟᱱ ᱜᱟᱛᱮ ᱛᱟᱢᱮ ᱧᱟᱢ ᱠᱮᱫ ᱢᱮᱭᱟ, ᱚᱸᱰᱮ ᱫᱚ ᱢᱤᱫ ᱵᱟᱨ ᱴᱟᱠᱟ ᱠᱷᱚᱨᱪᱟ ᱫᱚ ᱦᱩᱭᱩᱜ ᱜᱮᱭᱟ᱾ ᱟᱢ ᱚᱠᱟ ᱠᱷᱚᱱᱮᱢ ᱧᱟᱢᱮᱜᱼᱟ, ᱚᱱᱟ ᱤᱢᱯᱚᱨᱴᱮᱱᱴ ᱤᱥᱩ ᱫᱚ ᱩᱱᱤ ᱵᱟᱭ ᱵᱟᱲᱟᱭᱟ᱾ ᱠᱤᱱᱛᱩ ᱡᱮᱦᱮᱛᱩ ᱵᱤᱱ ᱧᱟᱯᱟᱢ ᱠᱟᱱᱟ ᱥᱮ, ᱚᱸᱰᱮ ᱫᱚ ᱠᱷᱚᱨᱪᱟ ᱛᱮᱜᱮ ᱦᱩᱭᱩᱜᱼᱟ᱾ ᱟᱡ ᱦᱚᱸᱭ ᱠᱷᱚᱨᱪᱟᱭᱟ, ᱟᱢ ᱦᱚᱸᱢ ᱠᱷᱚᱨᱪᱟᱭᱟ᱾ ᱮᱸᱰᱮᱱᱟᱝ ᱜᱮ ᱚᱸᱰᱮᱱᱟᱜ ᱥᱟᱹᱜᱟᱹᱭ ᱫᱚ ᱛᱟᱦᱮᱱ ᱠᱟᱱᱟ᱾ ᱟᱨ ᱵᱟᱝᱠᱷᱟᱱ ᱡᱮ ᱚᱠᱚᱭ ᱢᱚᱱᱮ ᱠᱚᱨᱚ ᱟᱨ ᱢᱤᱫᱴᱟᱝ ᱜᱟᱛᱮ ᱛᱟᱢᱮ ᱮᱢᱚᱜ ᱠᱟᱱᱟ, ᱟᱢᱮᱢ ᱡᱚᱢᱮᱜᱼᱟ, ᱛᱟᱨ ᱢᱟᱱᱮ ᱟᱢ ᱫᱚ ᱱᱚᱣᱟ ᱠᱷᱟᱹᱛᱤᱨᱮᱢ ᱡᱚᱢᱮᱜᱼᱟ ᱡᱮ ᱩᱱᱤ ᱵᱮᱥ ᱜᱮᱭᱟ ᱢᱮᱱᱛᱮᱢ ᱡᱚᱢᱮᱜᱼᱟ ᱥᱮ, ᱱᱚᱣᱟ ᱯᱟᱹᱛᱭᱟᱹᱣ ᱞᱟᱹᱜᱤᱫ? ᱵᱟᱝᱟ ᱥᱮ᱾ ᱡᱮᱦᱮᱛᱩ ᱢᱤᱫᱴᱤᱡ ᱠᱚᱱᱮᱠᱥᱚᱱ ᱵᱮᱱᱟᱣ ᱟᱠᱟᱱᱟ, ᱥᱟᱹᱜᱟᱹᱭ ᱵᱮᱱᱟᱣ ᱟᱠᱟᱱᱟ, ᱟᱨ ᱚᱱᱟ ᱥᱛᱷᱟᱱ ᱨᱮ ᱢᱮᱱᱟᱜ ᱢᱮᱭᱟ, ᱜᱟᱛᱮ ᱥᱛᱷᱟᱱ ᱨᱮ᱾ ᱴᱷᱤᱠ ᱚᱱᱠᱟ ᱜᱮ ᱮᱢᱮᱞᱚᱜ ᱠᱟᱱᱟᱢ, ᱮᱢᱯᱤᱜ ᱠᱟᱱᱟᱢ, ᱠᱤ ᱡᱟᱦᱟᱸ ᱪᱤᱠᱟᱹᱜ ᱠᱟᱱ ᱜᱮᱭᱟᱢ, ᱡᱮᱦᱮᱛᱩ ᱟᱢ ᱚᱱᱟ ᱞᱟᱭᱤᱱ ᱛᱮᱢ ᱪᱟᱞᱟᱜ ᱠᱟᱱᱟ, ᱟᱢᱨᱮᱱ ᱦᱚᱲᱮᱢ ᱵᱮᱱᱟᱣ ᱠᱚᱣᱟ, ᱟᱢ ᱦᱚᱸ ᱪᱤᱱᱦᱟᱹᱣ ᱢᱮᱭᱟ ᱠᱚ, ᱚᱱᱟ ᱠᱷᱟᱹᱛᱤᱨ ᱜᱮ ᱠᱤᱪᱷᱩ ᱠᱷᱚᱨᱪᱟᱢ ᱮᱢᱚᱜ ᱠᱟᱱᱟ᱾ ᱟᱨ ᱵᱟᱝᱠᱷᱟᱱ ᱟᱢ ᱪᱟᱞᱟᱜ ᱢᱮ, ᱫᱟᱬᱟ ᱵᱟᱲᱟᱭ ᱢᱮ ᱟᱨ ᱨᱩᱣᱟᱹᱲ ᱦᱤᱡᱩᱜ ᱢᱮ, ᱤᱧ ᱛᱤᱸᱜᱩᱱ ᱠᱟᱱ ᱛᱟᱵᱚᱱᱟᱹᱧ, ᱮᱢᱟᱹᱧ ᱯᱮ, ᱮᱢᱟᱢᱟ ᱠᱚ ᱥᱮ ᱵᱟᱝᱟ? ᱡᱟᱦᱟᱸ ᱠᱤᱪᱷᱩ ᱠᱷᱚᱨᱪᱟ ᱦᱩᱭᱩᱜ ᱜᱮᱭᱟ᱾ ᱟᱫᱚ ᱚᱱᱟ ᱠᱷᱚᱨᱪᱟ ᱦᱚᱲ ᱠᱚ ᱢᱮᱱᱟ ᱵᱷᱳᱴ ᱯᱩᱭᱥᱟᱹ ᱛᱮ ᱟᱹᱠᱷᱨᱤᱧᱚᱜ ᱠᱟᱱᱟ᱾ ᱩᱱᱠᱩ ᱚᱠᱚᱭ ᱡᱚᱢ ᱦᱚᱲ ᱵᱟᱠᱚ ᱡᱚᱢᱮᱜᱼᱟ ᱠᱚ᱾ ᱢᱚᱱᱮ ᱠᱚᱨᱚ, ᱚᱠᱚᱭ ᱚᱱᱟ ᱯᱚᱨᱮ ᱞᱤᱜᱽ ᱠᱚ ᱫᱚᱦᱚ ᱟᱠᱟᱫ, ᱩᱱᱠᱩ ᱢᱟ ᱰᱷᱮᱨ ᱰᱷᱮᱨ ᱠᱚ ᱡᱚᱢᱮᱜᱼᱟ ᱠᱚ᱾ ᱛᱟᱨ ᱢᱟᱱᱮ ᱢᱤᱫ ᱦᱚᱲ ᱵᱟᱨ ᱦᱚᱲ ᱞᱟᱹᱜᱤᱫ ᱢᱤᱫᱴᱤᱡ ᱟᱹᱛᱩ ᱡᱟᱠᱟᱛ ᱰᱮᱵᱷᱞᱚᱯ ᱨᱮᱭᱟᱜ ᱯᱩᱨᱟᱹ ᱵᱚᱨᱵᱟᱫ ᱩᱛᱟᱹᱨᱚᱜᱼᱟ᱾ ᱚᱱᱟ ᱛᱮᱞᱤᱧ ᱢᱮᱱᱟ, ᱢᱟᱱᱮ ᱵᱷᱳᱴ ᱮᱢᱚᱜ ᱜᱮ ᱵᱚᱱᱫ ᱞᱮᱠᱷᱟᱱ ᱟᱹᱞᱤᱧᱟᱜ ᱩᱭᱦᱟᱹᱨ ᱛᱮ ᱯᱟᱪᱮᱫ ᱟᱹᱛᱩ ᱫᱤᱥᱚᱢ ᱠᱚ ᱠᱤᱪᱷᱩ ᱵᱚᱫᱚᱞ ᱨᱩᱣᱟᱹᱲᱚᱜᱼᱟ᱾ ᱟᱨ ᱵᱟᱝᱠᱷᱟᱱ ᱵᱷᱳᱴ ᱛᱤᱱ ᱵᱷᱳᱨ ᱮᱢ ᱪᱟᱹᱞᱩ ᱠᱚᱜᱼᱟ ᱟᱨ ᱵᱚᱱ ᱮᱢᱟ, ᱩᱱ ᱵᱷᱳᱨ ᱫᱚ ᱟᱵᱚᱣᱟᱜ ᱦᱟᱥᱟ ᱢᱟᱹᱴᱤ ᱱᱚᱝᱠᱟ ᱜᱮᱠᱚ ᱨᱮᱡ ᱟᱠᱟ ᱠᱚ ᱛᱟᱦᱮᱱᱟᱠᱚ᱾ ᱟᱨ ᱟᱵᱚ ᱱᱮᱭᱟᱭ ᱜᱮ ᱵᱟᱵᱚᱱ ᱧᱟᱢ ᱫᱟᱲᱮᱭᱟᱜᱼᱟ᱾ ᱟᱨ ᱟᱵᱚᱣᱟᱜ ᱦᱟᱥᱟ ᱨᱮᱡ ᱞᱟᱹᱜᱤᱫ ᱛᱮ ᱡᱷᱚᱛᱚ ᱥᱚᱨᱠᱟᱨ ᱠᱚ ᱦᱤᱡᱩᱜᱼᱟ, ᱥᱮ ᱢᱤᱫᱴᱟᱝ ᱱᱤᱭᱚᱢ ᱜᱮᱠᱚ ᱩᱰᱩᱠᱟ, ᱱᱩᱠᱩ ᱟᱹᱫᱤᱵᱟᱹᱥᱤ ᱦᱟᱥᱟ ᱚᱠᱟ ᱠᱷᱚᱱ ᱵᱚ ᱨᱮᱡ ᱠᱚᱣᱟ᱾ ᱟᱵᱚ ᱟᱹᱫᱤᱵᱟᱹᱥᱤ ᱢᱮᱱᱟᱜ ᱵᱚᱱ ᱠᱷᱟᱹᱛᱤᱨ ᱛᱮᱜᱮ ᱵᱤᱨ ᱵᱩᱨᱩ, ᱦᱚᱭ, ᱫᱟᱜ ᱟᱹᱰᱤ ᱵᱷᱟᱹᱜᱤ ᱨᱮ ᱢᱮᱱᱟᱜᱼᱟ᱾ ᱟᱨ ᱦᱩᱱᱟᱹᱝ ᱫᱤᱠᱩ ᱯᱩᱥᱤ ᱠᱚ ᱞᱮᱠᱟ ᱦᱩᱱᱟᱹᱝ ᱢᱚᱱᱮ ᱛᱟᱵᱚᱱ ᱩᱭᱦᱟᱹᱨᱟ ᱦᱩᱱᱟᱹᱝ ᱡᱮ ᱟᱞᱮ ᱦᱚᱸᱞᱮ ᱰᱮᱵᱷᱞᱚᱯᱚᱜᱼᱟ, ᱠᱳᱢᱯᱟᱱᱤ ᱯᱷᱳᱢᱯᱟᱱᱤ ᱦᱚᱸᱞᱮ ᱵᱮᱱᱟᱣᱟ, ᱮᱱᱠᱷᱟᱱ ᱟᱵᱚᱣᱟᱜ ᱵᱟᱭᱩ ᱵᱟ ᱦᱟᱣᱟ ᱠᱚ, ᱫᱟᱜ ᱠᱚ ᱟᱨ ᱵᱤᱨ ᱵᱩᱨᱩ ᱠᱚ ᱡᱷᱚᱛᱚ ᱱᱚᱥᱴᱚ ᱪᱟᱵᱟ ᱩᱛᱟᱹᱨᱚᱜᱼᱟ᱾ ᱟᱯᱮ ᱜᱮ ᱪᱤᱱᱛᱟᱹᱭ ᱯᱮ, ᱵᱟᱡᱟᱨ ᱡᱟᱭᱜᱟ ᱨᱮ, ᱢᱮᱱᱫᱚ ᱚᱠᱟ ᱥᱤᱴᱤ ᱠᱚ ᱢᱮᱛᱟᱜ ᱠᱟᱱᱟ, ᱟᱵᱚᱣᱟᱜ ᱟᱹᱛᱩ ᱫᱤᱥᱚᱢ ᱵᱟᱫ ᱠᱟᱛᱮ ᱚᱠᱟ ᱥᱤᱴᱤ ᱠᱚ ᱢᱮᱛᱟᱜ ᱠᱟᱱᱟ, ᱚᱸᱰᱮ ᱦᱚᱸᱛᱚ ᱵᱤᱨ ᱵᱩᱨᱩ ᱛᱟᱦᱮᱸ ᱠᱟᱱᱟ, ᱚᱸᱰᱮ ᱦᱚᱸᱛᱚ ᱫᱟᱨᱮ ᱱᱟᱹᱲᱤ ᱛᱟᱦᱮᱸ ᱠᱟᱱᱟ, ᱚᱸᱰᱮ ᱦᱚᱸᱛᱚ ᱫᱟᱜ ᱠᱚ ᱛᱟᱦᱮᱸ ᱠᱟᱱᱟ᱾ ᱢᱮᱱᱠᱷᱟᱱ ᱚᱸᱰᱮ ᱱᱤᱛᱚᱜ ᱫᱷᱤᱨᱤ ᱵᱟᱹᱞᱤ ᱥᱤᱢᱮᱱᱴ ᱛᱮ ᱫᱟᱨᱮ ᱫᱷᱤᱨᱤ ᱵᱮᱱᱟᱣ ᱟᱠᱟᱱᱟ᱾ ᱢᱤᱫᱴᱟᱝ ᱜᱟᱱ ᱫᱟᱨᱮ ᱜᱮ ᱵᱟᱹᱪᱩᱜ ᱟᱹᱱᱤᱡ᱾ ᱡᱚᱛᱚ ᱦᱚᱲ ᱠᱚ ᱪᱤᱱᱛᱟᱹᱭᱟᱠᱚ, "ᱤᱧ ᱢᱟ ᱢᱟᱨᱟᱝᱚᱜ ᱟᱹᱧ᱾" ᱡᱚᱛᱚ ᱦᱚᱲ ᱠᱚ ᱯᱟᱠᱟ ᱚᱲᱟᱜ ᱪᱟᱵᱟ ᱠᱮᱜᱼᱟ, ᱡᱚᱛᱚ ᱠᱚ ᱠᱳᱢᱯᱟᱱᱤ ᱠᱚ ᱵᱮᱱᱟᱣ ᱠᱮᱜᱼᱟ᱾ ᱚᱸᱰᱮ ᱫᱚ ᱚᱠᱟᱨᱮ ᱪᱮᱫ ᱛᱟᱦᱮᱱᱟ? ᱟᱨ ᱵᱟᱡᱟᱨ ᱠᱷᱚᱱᱟᱜ ᱵᱩᱨᱩ ᱫᱷᱟᱨᱮ ᱟᱹᱛᱩ ᱫᱤᱥᱚᱢ ᱟᱹᱰᱤ ᱱᱟᱯᱟᱭ ᱵᱩᱡᱷᱟᱹᱜᱼᱟ, ᱟᱹᱰᱤ ᱥᱟᱱᱛᱤ ᱛᱮᱢ ᱡᱟᱹᱯᱤᱫᱟ᱾ ᱨᱮᱸᱜᱮᱡ ᱦᱩᱭᱮᱱ, ᱠᱤᱥᱟᱹᱬ ᱦᱩᱭᱮᱱ, ᱚᱠᱚᱭ ᱥᱟᱞᱟᱜ ᱱᱮᱭᱟᱣ ᱨᱮᱱᱟᱜ ᱛᱟᱯᱟᱢ ᱠᱷᱟᱹᱯᱟᱹᱨᱤ ᱪᱮᱫ ᱦᱚᱸ ᱵᱟᱭ ᱦᱩᱭᱩᱜᱼᱟ᱾ ᱱᱤᱨᱚᱲ ᱡᱤᱣᱤ ᱦᱚᱲ ᱞᱮᱠᱟᱢ ᱛᱟᱦᱮᱸ ᱠᱚᱜᱼᱟ᱾ ᱢᱮᱱᱠᱷᱟᱱ ᱵᱟᱡᱟᱨ ᱫᱤᱥᱚᱢ ᱨᱮᱢ ᱛᱟᱦᱮᱱᱟ, ᱵᱟᱡᱟᱨ ᱮᱨᱤᱭᱟᱢ ᱵᱮᱱᱟᱣᱟ, ᱫᱤᱱ ᱜᱮ ᱛᱟᱯᱟᱢ ᱛᱩᱯᱩᱫ ᱜᱟᱯᱚᱡ᱾ ᱟᱫᱚ ᱟᱹᱞᱤᱧᱟᱜ ᱱᱤᱱᱟᱹᱜ ᱜᱮ ᱥᱟᱸᱫᱮᱥ ᱮᱢ ᱥᱟᱱᱟ ᱞᱤᱧᱟ ᱡᱮ ᱦᱤᱡᱩᱜ ᱠᱟᱱ ᱵᱷᱳᱴ ᱠᱚᱨᱮ ᱡᱷᱚᱛᱚ ᱦᱚᱲ ᱵᱚᱱ ᱪᱟᱦᱟᱣ ᱢᱟ ᱡᱮ ᱵᱷᱳᱴ ᱫᱚ ᱟᱞᱚ ᱵᱚᱱ ᱮᱢᱟ᱾ ᱟᱨ ᱡᱩᱫᱤ ᱵᱷᱳᱴ ᱵᱚᱱ ᱮᱢᱟ, ᱮᱱᱠᱷᱟᱱ ᱫᱷᱟᱨᱚᱱᱟ ᱠᱚᱨᱮ ᱫᱩᱲᱩᱵ ᱦᱩᱭᱩᱜ ᱢᱟ, ᱟᱨ ᱵᱟᱝ ᱥᱳᱥᱟᱞ ᱢᱤᱰᱤᱭᱟ ᱠᱚᱨᱮ ᱯᱟᱥᱱᱟᱣ ᱦᱩᱭᱩᱜ ᱫᱚᱨᱠᱟᱨ ᱡᱮ ᱡᱮᱦᱮᱛᱩ ᱟᱞᱮ 5 ᱵᱚᱨᱥᱚ ᱠᱤ ᱱᱩᱱᱟᱹᱜ ᱵᱚᱨᱥᱚ ᱵᱷᱳᱴ ᱞᱮ ᱮᱢ ᱠᱮᱜᱼᱟ, ᱢᱮᱱᱠᱷᱟᱱ ᱱᱤᱛ ᱫᱷᱟᱹᱨᱤᱡ ᱛᱮ ᱟᱞᱮ ᱟᱹᱛᱩ ᱨᱮᱭᱟᱜ ᱦᱚᱨ ᱵᱟᱹᱪᱩᱜ ᱟᱹᱱᱤᱡ, ᱫᱟᱜ ᱵᱟᱹᱪᱩᱜ ᱟᱹᱱᱤᱡ, ᱟᱨ ᱚᱱᱮ ᱥᱩᱵᱤᱫᱷᱟ ᱵᱟᱹᱪᱩᱜ ᱟᱹᱱᱤᱡ, ᱮᱱᱠᱷᱟᱱ ᱟᱞᱮ ᱵᱷᱳᱴ ᱜᱮ ᱵᱟᱞᱮ ᱮᱢᱚᱜᱼᱟ᱾ ᱟᱞᱮ ᱢᱟ ᱵᱷᱳᱴ ᱮᱢ ᱠᱟᱛᱮ ᱢᱩᱞᱞᱚ ᱵᱟᱹᱪᱩᱜ ᱛᱟᱞᱮᱭᱟ, ᱮᱱᱠᱷᱟᱱ ᱵᱷᱳᱴ ᱵᱟᱞᱮ ᱮᱢᱚᱜᱼᱟ᱾ ᱱᱚᱣᱟ ᱩᱭᱦᱟᱹᱨ ᱠᱟᱛᱮ ᱱᱚᱝᱠᱟ ᱵᱮᱱᱟᱣ ᱛᱟᱵᱚᱱ ᱯᱮ ᱨᱤᱡᱤᱱ ᱠᱚ, ᱮᱱᱠᱷᱟᱱ ᱯᱨᱟᱭ ᱠᱤᱪᱷᱤ ᱠᱤᱪᱷᱤ ᱰᱮᱵᱷᱞᱚᱯᱚᱜᱼᱟ᱾ ᱟᱨ ᱵᱟᱝᱠᱷᱟᱱ ᱟᱵᱚ ᱫᱩᱠ ᱥᱩᱠ ᱨᱮ ᱱᱮᱛᱟ ᱮᱢᱚᱞ ᱢᱟ ᱵᱟᱠᱚ ᱥᱮᱴᱮᱨᱚᱜ ᱠᱟᱱᱟ᱾ ᱵᱷᱳᱴ ᱵᱚᱱ ᱮᱢᱚᱜᱼᱟ ᱪᱮᱫᱟᱜ? ᱢᱤᱫ ᱦᱚᱲ ᱵᱮᱥ ᱢᱚᱱᱮ ᱠᱟᱛᱮ ᱵᱷᱳᱴ ᱵᱚᱱ ᱮᱢᱟᱭ ᱠᱟᱱᱟ, ᱟᱨ ᱟᱵᱚᱣᱟᱜ ᱥᱩᱵᱤᱫᱷᱟ ᱨᱮ ᱡᱩᱫᱤ ᱵᱟᱭ ᱦᱤᱡᱩᱜᱼᱟ, ᱛᱚᱵᱮ ᱵᱷᱳᱴ ᱮᱢ ᱠᱟᱛᱮ ᱞᱟᱵᱷ ᱦᱚᱸ ᱪᱮᱫ ᱛᱟᱵᱚᱱ? ᱵᱟᱵᱚᱱ ᱮᱢᱚᱜ, ᱠᱟᱹᱢᱤ ᱪᱟᱵᱟᱭᱮᱱᱟ᱾ ᱵᱷᱳᱴ ᱵᱟᱵᱚᱱ ᱮᱢ ᱞᱮᱠᱷᱟᱱ ᱪᱮᱫ ᱫᱟᱠᱟ ᱩᱛᱩ ᱵᱟᱵᱚᱱ ᱡᱚᱢ ᱫᱟᱲᱮᱭᱟᱜᱼᱟ? ᱥᱮ ᱟᱵᱚ ᱵᱟᱧᱪᱟᱣ ᱜᱮ ᱠᱚᱥᱴᱚ ᱩᱛᱟᱹᱨᱚᱜᱼᱟ? ᱡᱮᱢᱚᱱ ᱢᱟᱱᱮ ᱦᱟᱣᱟ ᱜᱮ ᱵᱚᱱᱫ ᱩᱛᱟᱹᱨᱚᱜᱼᱟ᱾ ᱟᱹᱞᱤᱧᱟᱜ ᱩᱭᱦᱟᱹᱨ ᱱᱚᱝᱠᱟ ᱛᱟᱦᱮᱸ ᱠᱟᱱᱟ, ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱫᱟᱨᱟ ᱠᱟᱛᱮ ᱞᱟᱹᱭ ᱛᱟᱵᱚᱱ ᱯᱮ᱾ ᱢᱟ ᱛᱚᱵᱮ ᱠᱷᱟᱱ ᱢᱩᱪᱟᱹᱫ ᱨᱮ ᱜᱚᱰ ᱡᱚᱦᱟᱨ᱾